ᱥᱟᱱᱟᱢ ᱠᱚ ᱡᱚᱦᱟᱨ ᱫᱚᱦᱲᱟ ᱛᱮ᱾ ᱟᱨ ᱱᱚᱜᱼᱚᱭ ᱯᱮ ᱧᱮᱞᱮᱫ ᱜᱮᱭᱟ, ᱱᱤᱛᱚᱜ ᱫᱚᱞᱮ ᱥᱮᱴᱮᱨ ᱟᱠᱟᱱᱟ RDS college ᱟᱨ ᱟᱵᱚ ᱩᱫᱽᱲᱟ ᱠᱚᱞᱮᱡᱽ᱾ ᱵᱟᱝ ᱯᱨᱟᱭ ᱡᱚᱛᱚ ᱠᱚᱞᱮᱡᱽ ᱱᱟᱦᱟᱜ ᱞᱮ ᱱᱚᱣᱟ ᱵᱟᱨᱤᱯᱚᱫᱟ ᱱᱚᱣᱟ ᱯᱟᱥᱴᱟ ᱨᱮᱱᱟᱜ ᱡᱟᱦᱟᱸ ᱛᱤᱱᱟᱹᱜ ᱩᱫᱽᱲᱟ, ᱠᱚᱯᱛᱤᱯᱚᱫᱟ ᱡᱟᱦᱟᱸ ᱛᱤᱱᱟᱹᱜ ᱠᱚᱞᱮᱡᱽ ᱠᱚ ᱢᱮᱱᱟᱜᱼᱟ, ᱯᱞᱟᱥ 2 ᱠᱚ ᱟᱨ ᱡᱟᱦᱟᱸ ᱛᱤᱱᱟᱹᱜ ᱯᱞᱟᱥ 3 ᱠᱚᱞᱮᱡᱽ ᱠᱚ, ᱚᱱᱟ ᱠᱚᱞᱮ ᱢᱟᱱᱮ ᱞᱮ ᱪᱟᱞᱟᱜ ᱠᱟᱱᱟ᱾ ᱟᱨ ᱡᱟᱦᱟᱸ ᱛᱤᱱᱟᱹᱜ ᱟᱵᱚᱨᱮᱱ ᱟᱹᱫᱤᱵᱟᱹᱥᱤ ᱜᱤᱫᱽᱨᱟᱹ, ᱥᱟᱱᱛᱟᱲ ᱜᱤᱫᱽᱨᱟᱹ, ᱱᱩᱠᱩ ᱞᱮ ᱟᱣᱟᱨᱱᱮᱥ ᱮᱫ ᱠᱚᱣᱟ᱾ ᱟᱨ ᱱᱤᱭᱟᱹ ᱥᱩᱨ ᱫᱤᱱ ᱵᱷᱤᱛᱤᱨ ᱨᱮ ᱱᱚᱝᱠᱟ ᱟᱵᱚ ᱥᱴᱩᱰᱮᱱᱴ ᱠᱚ ᱪᱤᱱᱛᱟᱹ ᱟᱠᱟᱫᱼᱟ, ᱟᱨ ᱱᱚᱣᱟ ᱟᱵᱚ ᱵᱷᱩᱵᱽᱱᱮᱥᱚᱨ ᱨᱟᱡᱽᱜᱟᱲ ᱨᱮ ᱟᱵᱚ ᱱᱚᱣᱟ ᱱᱟᱦᱟᱜ ᱵᱤᱫᱷᱟᱱ ᱥᱚᱵᱷᱟ ᱢᱟᱲᱟᱝ ᱨᱮ ᱟᱨ PMG square ᱨᱮ ᱚᱸᱰᱮ ᱡᱟᱦᱟᱸ ᱨᱮᱞᱤ ᱫᱷᱟᱨᱟ ᱫᱚᱦᱚ ᱟᱠᱟᱱᱟ, ᱚᱸᱰᱮ ᱵᱚ ᱪᱟᱪᱟᱞᱟᱜ ᱠᱟᱱᱟ᱾ ᱚᱱᱟ ᱠᱚ ᱥᱟᱱᱟᱢ ᱡᱟᱦᱟᱸ ᱛᱤᱱᱟᱹᱜ ᱠᱚ ᱯᱟᱹᱴᱷᱩᱣᱟᱹ ᱠᱚ ᱢᱮᱱᱟᱜ ᱠᱚᱣᱟ, ᱱᱚᱝᱠᱟ ᱠᱚᱞᱮᱡᱽ ᱠᱚᱨᱮ, ᱥᱠᱩᱞ ᱠᱚᱨᱮ, ᱟᱨ ᱵᱟᱝᱠᱷᱟᱱ ᱦᱚᱨ ᱠᱚᱨᱮ ᱡᱟᱦᱟᱸ ᱛᱤᱱᱟᱹᱜ ᱧᱟᱢᱮᱫ ᱠᱚᱣᱟ, ᱱᱩᱠᱩ ᱞᱮ ᱟᱣᱟᱨᱱᱮᱥ ᱮᱫ ᱠᱚᱣᱟ᱾ ᱟᱨ ᱟᱵᱚᱣᱟᱜ ᱫᱤᱛᱤᱭᱚ ᱨᱟᱡᱽᱵᱷᱟᱥᱟ ᱞᱟᱹᱜᱤᱫ, ᱚᱞ ᱪᱤᱠᱤ ᱞᱟᱹᱜᱤᱫ, ᱱᱚᱣᱟ ᱪᱤᱠᱟᱹᱛᱮ ᱟᱵᱚ ᱵᱚ ᱜᱮᱞᱮ ᱵᱤᱞᱤ ᱦᱚᱪᱚᱭᱟ᱾ ᱪᱮᱫᱟᱜ ᱥᱮ ᱟᱵᱚ ᱮᱭᱤᱴ ᱥᱤᱰᱩᱞ ᱢᱟᱱᱚᱛᱟ ᱧᱟᱢ ᱠᱟᱛᱮ ᱨᱮᱦᱚᱸ ᱱᱤᱛᱚᱜ ᱫᱷᱟᱹᱵᱤᱡ ᱛᱮ ᱟᱵᱚ ᱢᱟᱱᱮ ᱟᱹᱰᱤ ᱫᱩᱠ ᱨᱮ ᱢᱮᱱᱟᱜ ᱵᱚᱱᱟ᱾ ᱢᱟᱱᱮ ᱦᱚᱲ ᱫᱚ ᱟᱵᱚ, ᱠᱤᱱᱛᱩ ᱵᱷᱟᱥᱟ ᱫᱚ ᱟᱠᱚᱣᱟᱜ᱾ ᱢᱟᱱᱮ ᱡᱩᱫᱤ ᱟᱵᱚ ᱵᱚ ᱯᱟᱲᱦᱟᱜ ᱠᱟᱱᱟ ᱥᱠᱩᱞ ᱠᱚᱨᱮ, ᱠᱚᱞᱮᱡᱽ ᱠᱚᱨᱮ, ᱠᱤᱱᱛᱩ ᱵᱷᱟᱥᱟ ᱵᱚ ᱯᱨᱚᱢᱳᱴᱮᱜᱼᱟ ᱫᱤᱠᱩᱣᱟᱜ, ᱠᱤᱱᱛᱩ ᱟᱵᱚᱣᱟᱜ ᱵᱷᱟᱥᱟ ᱫᱚ ᱵᱟᱵᱚ ᱯᱨᱚᱢᱳᱴᱮᱜᱼᱟ᱾ ᱡᱮᱦᱮᱛᱩ ᱟᱵᱚᱣᱟᱜ ᱢᱮᱱᱟᱜ ᱠᱷᱟᱹᱛᱤᱨ ᱨᱮᱦᱚᱸ ᱱᱤᱛᱚᱜ ᱫᱷᱟᱹᱵᱤᱡ ᱛᱮ ᱟᱵᱚ ᱳᱰᱤᱥᱟ ᱥᱚᱨᱠᱟᱨ ᱪᱮᱫ ᱡᱮ ᱫᱩᱠ ᱠᱟᱱᱟ ᱥᱮ ᱪᱮᱫ ᱟᱹᱲᱤᱥ ᱟᱠᱟᱱᱟ, ᱱᱤᱛᱚᱜ ᱫᱚ ᱟᱵᱚ ᱟᱹᱫᱤᱵᱟᱹᱥᱤ ᱠᱚ ᱢᱟᱱᱮ ᱟᱠᱚᱣᱟᱜ ᱪᱤᱠᱤ ᱱᱤᱛᱚᱜ ᱫᱷᱟᱹᱵᱤᱡ ᱛᱮ ᱵᱟᱭ ᱞᱟᱹᱜᱩ ᱟᱠᱟᱫ ᱫᱤᱛᱤᱭᱚ ᱨᱟᱡᱽᱵᱷᱟᱥᱟ᱾ ᱚᱱᱟ ᱞᱟᱹᱜᱤᱫ ᱱᱤᱛᱚᱜ ᱟᱞᱮ ᱥᱚᱝᱜᱨᱟᱢ ᱞᱮ ᱪᱟᱹᱞᱩ ᱟᱠᱟᱫ᱾ ᱛᱚ ᱥᱟᱱᱟᱢ ᱴᱷᱮᱱ ᱟᱞᱮ ᱱᱚᱰᱮ ᱱᱮᱦᱚᱨᱚᱜ ᱠᱟᱱᱟ, ᱟᱨ 23 ᱰᱤᱥᱮᱢᱵᱚᱨ ᱦᱤᱞᱳᱜ ᱫᱚ ᱥᱟᱱᱟᱢ ᱦᱚᱲ ᱵᱚ ᱪᱟᱞᱟᱜ ᱢᱟ ᱟᱵᱚ ᱵᱷᱩᱵᱽᱱᱮᱥᱚᱨ ᱨᱟᱡᱽᱜᱟᱲ, ᱚᱸᱰᱮ ᱟᱵᱚ ᱡᱚᱛᱚ ᱢᱟᱱᱮ ᱜᱚᱬᱚ ᱫᱷᱟᱨᱚᱱᱟ ᱵᱚ ᱠᱚᱨᱟᱣᱟ ᱟᱨ ᱥᱟᱯᱳᱨᱴ ᱡᱚᱛᱚ ᱵᱚ ᱮᱢᱚᱜᱼᱟ᱾ ᱢᱟ ᱛᱚᱵᱮ ᱥᱟᱱᱟᱢ ᱠᱚ ᱡᱚᱦᱟᱨ᱾